ᱠᱤᱱ ᱪᱟᱹᱞᱩ ᱟᱠᱟᱱᱟ᱾ ᱪᱟᱹᱞᱩ ᱟᱠᱟᱱᱟ᱾ ᱢᱟᱲᱟᱝ ᱢᱟᱲᱟᱝ ᱵᱮᱥ ᱨᱮᱴ ᱠᱤᱱ ᱦᱮᱸ, ᱦᱳᱭ᱾ ᱩᱱᱠᱤᱱ ᱫᱚ ᱠᱟᱹᱡ ᱠᱚᱢ ᱧᱚᱜ᱾ ᱟᱫᱚ ᱵᱟᱯᱮ ᱯᱩᱨᱟᱹᱣ ᱠᱟᱜᱼᱟ, ᱯᱟᱹᱪᱨᱤ ᱵᱟᱯᱮ ᱯᱩᱨᱟᱹᱣ᱾ ᱦᱳᱭ᱾ ᱛᱤᱱᱟᱹᱜ? ᱟᱨ ᱵᱟᱭ ᱧᱟᱢ ᱠᱷᱟᱱ ᱫᱚ ᱵᱟᱭ ᱡᱩᱛᱩᱜᱼᱟ᱾ ᱠᱩᱰᱟᱹᱢ ᱱᱟᱭᱠᱮ᱾ ᱵᱟᱯᱮ ᱩᱯᱟᱹᱥ ᱠᱟᱜ ᱠᱷᱟᱱ ᱫᱚ ᱩᱱᱤ ᱜᱤᱫᱽᱨᱟᱹ ᱯᱮ ᱤᱭᱟᱹᱭ ᱠᱟᱱᱟ, ᱵᱷᱮᱡᱟᱭ ᱠᱟᱱᱟ, ᱵᱟᱝ ᱩᱱᱤ ᱠᱚ ᱥᱟᱵᱟ ᱠᱟᱛᱮ ᱨᱟᱹᱯᱩᱫ ᱠᱟᱜ ᱢᱮ ᱟᱨ ᱫᱟᱜ ᱡᱚᱨᱚ ᱠᱟᱜ ᱢᱮ᱾ ᱜᱩᱨᱤᱡ ᱫᱚ ᱜᱩᱨᱤᱡ ᱧᱚᱜ ᱪᱮ ᱚᱱᱠᱟ ᱜᱮ ᱛᱟᱦᱮᱱᱟ᱾ ᱵᱟᱹᱱᱩᱜ ᱫᱚ ᱞᱟᱯᱲᱟ᱾ ᱜᱩᱨᱤᱡ ᱟᱹᱜᱩ ᱠᱟᱱ ᱫᱚ᱾ ᱜᱩᱨᱤᱡ ᱟᱹᱜᱩ ᱞᱮᱱ ᱱᱟ ᱪᱮ? ᱡᱚᱛᱚ ᱟᱹᱜᱩ᱾ ᱯᱮᱭᱟᱨ ᱦᱟᱹᱴᱤᱧ ᱠᱚᱫᱚ᱾ ᱚᱱᱟ ᱨᱮᱢᱟ ᱫᱟᱜ ᱛᱩᱞ ᱞᱟᱹᱜᱤᱫ ᱟᱨ ᱪᱮᱫ ᱦᱚᱸ ᱵᱟᱝ ᱴᱷᱤᱠ ᱜᱮᱭᱟ᱾ ᱯᱩᱨᱟᱹ, ᱯᱩᱨᱟᱹ, ᱯᱩᱨᱟᱹ ᱤᱭᱟᱹ ᱪᱮᱛᱟᱱ, ᱪᱮᱛᱟᱱ ᱜᱚᱴᱟ ᱜᱩᱨᱤᱡ ᱥᱟᱵ, ᱜᱩᱨᱤᱡ ᱥᱟᱵ ᱢᱮ᱾ ᱡᱚᱛᱚ ᱠᱟᱹᱴᱤᱡ ᱠᱟᱹᱴᱤᱡ ᱫᱚᱦᱚ ᱢᱮ᱾ ᱚᱱᱟ ᱠᱷᱩᱞ ᱫᱚ ᱵᱟᱭ ᱪᱟᱹᱞᱩᱜᱼᱟ᱾ ᱩᱞᱴᱟᱹ ᱜᱩᱞᱟᱹᱢ ᱠᱷᱩᱵ ᱠᱷᱩᱵ ᱠᱟᱛᱮ ᱠᱷᱩᱵ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱚᱱᱟ ᱠᱚ, ᱚᱱᱟ ᱫᱚ ᱵᱟᱝ ᱠᱟᱱᱟ᱾ ᱚᱱᱟ ᱫᱚ ᱵᱟᱝ ᱠᱟᱱᱟ᱾ ᱦᱚᱸ, ᱦᱚᱸ᱾ ᱯᱮ ᱢᱟᱦᱟ ᱞᱮᱠᱟᱱᱟ᱾ ᱚᱱᱟ ᱫᱚ ᱜᱚᱴᱟ ᱯᱩᱨᱟᱹ ᱤᱭᱟᱹ ᱢᱮ, ᱯᱩᱨᱟᱹ ᱯᱮ ᱡᱟᱠᱮᱴ ᱯᱩᱨᱟᱹ᱾ ᱚᱱᱟ ᱡᱚᱛᱚ ᱫᱷᱤᱨᱤ ᱠᱚ, ᱫᱷᱤᱨᱤ ᱠᱚ ᱞᱚᱴᱚ ᱯᱚᱴᱚ᱾ ᱟᱨ ᱱᱩᱭ ᱦᱚᱸ ᱵᱷᱟᱹᱭ᱾ ᱱᱚᱰᱮ, ᱱᱚᱰᱮ ᱟᱨ ᱤᱭᱟᱹ, ᱱᱚᱰᱮ ᱠᱟᱹᱴᱤᱡ ᱥᱟᱨᱮᱡ ᱠᱟᱜ ᱢᱮ, ᱦᱟᱹᱱᱤ᱾ ᱥᱟᱨᱮᱡ ᱧᱚᱜ ᱠᱟᱜ ᱢᱮ᱾ ᱟᱨ ᱦᱟᱸᱰᱮ, ᱦᱟᱸᱰᱮ, ᱦᱟᱸᱰᱮ᱾ ᱟᱹᱵᱤᱱ ᱜᱩᱨᱤᱡ ᱚᱠᱟᱭᱮᱱᱟ? ᱦᱚᱸ᱾ ᱟᱹᱵᱤᱱ ᱫᱚ ᱡᱚᱛᱚ ᱢᱤᱫ ᱴᱷᱮᱱ ᱜᱮ ᱤᱭᱟᱹᱭ ᱵᱤᱱ᱾ ᱦᱟᱸᱰᱮ ᱦᱚᱸ ᱜᱩᱨᱤᱡ ᱤᱭᱟᱹ ᱞᱮᱠᱟ᱾ ᱦᱳᱭ᱾ ᱟᱨ ᱜᱚᱴᱟ ᱚᱱᱠᱟᱛᱮ ᱜᱩᱨᱤᱡ ᱢᱮ᱾ ᱤᱭᱟᱹ ᱵᱤᱱ ᱯᱩᱨᱟᱹ, ᱦᱚᱸ᱾ ᱯᱩᱨᱟᱹ, ᱯᱩᱨᱟᱹ ᱱᱟᱛᱮ ᱠᱚ ᱥᱟᱶ ᱢᱤᱫ ᱴᱷᱮᱱ ᱢᱮᱥᱟᱭ ᱵᱤᱱ ᱥᱮ ᱡᱚᱛᱚ᱾ ᱱᱚᱣᱟ ᱡᱚᱛᱚ ᱜᱩᱨᱤᱡ ᱢᱤᱫ ᱴᱷᱮᱱ ᱢᱮᱥᱟ ᱟᱹᱪᱩᱨ ᱢᱮ᱾ ᱡᱚᱛᱚ ᱜᱩᱨᱤᱡ ᱢᱤᱫ ᱴᱷᱮᱱ ᱢᱮᱥᱟ ᱩᱛᱟᱹᱨ ᱢᱮ᱾ ᱟᱨ ᱚᱱᱠᱟ ᱯᱩᱨᱟᱹ ᱯᱚᱱᱨᱚ ᱞᱚᱴᱟ᱾ ᱦᱳᱭ, ᱦᱳᱭ᱾ ᱦᱮᱸ, ᱫᱟᱜ, ᱫᱟᱜ ᱦᱚᱸ ᱫᱩᱞ ᱜᱮᱭᱟ, ᱫᱟᱜ ᱦᱚᱸ ᱫᱩᱞ ᱜᱮᱭᱟ᱾ ᱜᱚᱴᱟ ᱯᱟᱲᱟ᱾ ᱜᱚᱴᱟ ᱯᱟᱲᱟ ᱥᱮᱫ ᱩᱛᱟᱹᱨ ᱵᱤᱱ ᱥᱮ᱾ ᱚᱱᱠᱟ ᱟᱨ ᱤᱭᱟᱹ ᱥᱤᱨᱜᱟᱹᱫ ᱟᱞᱚᱵᱤᱱ, ᱥᱤᱨᱜᱟᱹᱫ ᱟᱞᱚᱵᱤᱱ ᱨᱩᱣᱟᱹᱲᱟ, ᱦᱳᱭ᱾ ᱦᱮᱸ᱾ ᱫᱟᱜ, ᱫᱟᱜ ᱮᱢ ᱵᱤᱱ, ᱚᱱᱠᱟ ᱜᱮ ᱠᱟᱹᱴᱤᱡ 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 ᱠᱟᱹᱴᱤᱡ᱾ ᱫᱟᱜ ᱫᱩᱞ, ᱫᱟᱜ ᱫᱩᱞ ᱢᱮ᱾ ᱦᱚᱸ, ᱵᱮᱥ ᱞᱮᱠᱟ ᱫᱟᱜ ᱫᱩᱞ ᱢᱮ ᱥᱮ, ᱚᱱᱟ ᱠᱟᱹᱴᱤᱡ ᱠᱟᱹᱴᱤᱡ᱾ ᱵᱟᱥ, ᱟᱨ ᱢᱟ ᱤᱭᱟᱹ᱾ ᱜᱚᱴᱟ ᱠᱚ᱾ ᱫᱷᱤᱨᱤᱭᱟ ᱢᱮᱱᱟᱜᱼᱟ᱾ ᱵᱟᱲᱟᱭᱟ ᱪᱮᱭᱟ᱾ ᱱᱚᱰᱮ ᱫᱚ ᱡᱟ ᱠᱚᱨᱮᱢ ᱦᱮᱡ ᱟᱠᱟᱱ ᱵᱟᱲᱟᱭᱟ᱾ ᱦᱳᱭ, ᱦᱳᱭ, ᱴᱷᱤᱠ ᱜᱮᱭᱟ, ᱚᱱᱟ ᱛᱟᱞᱟ ᱨᱮ ᱥᱮᱴᱮᱨ ᱢᱮᱛᱟᱢᱟ᱾ ᱦᱮᱸ, ᱦᱮᱸ, ᱚᱱᱠᱟ ᱛᱮᱜᱮ ᱯᱟᱨᱚᱢ ᱢᱮ᱾ ᱦᱮᱸ᱾ ᱵᱟᱥ, ᱦᱩᱭᱮᱱ᱾ ᱴᱷᱤᱠ ᱜᱮᱭᱟ, ᱱᱚᱰᱮ ᱦᱚᱸ ᱜᱮ᱾ ᱟᱨ ᱱᱚᱰᱮ ᱵᱩᱨᱩ ᱡᱟᱦᱟᱸ ᱞᱮᱠᱟ ᱠᱚ ᱯᱷᱩᱲᱩ ᱟᱠᱟᱫ, ᱱᱚᱰᱮ ᱚᱱᱠᱟ ᱠᱚ ᱯᱷᱩᱲᱩ ᱟᱠᱟᱫ᱾ ᱦᱮᱸ, ᱴᱷᱤᱠ ᱜᱮᱭᱟ, ᱴᱷᱤᱠ ᱜᱮᱭᱟ᱾ ᱫᱟᱜ ᱮᱢ ᱢᱮᱥᱮ ᱵᱟᱹᱵᱩ, ᱫᱟᱜ ᱮᱢ ᱢᱮᱥᱮ᱾ ᱫᱟᱜ ᱮᱢ ᱵᱤᱱ, ᱚᱱᱟ ᱛᱷᱚᱯᱨᱟᱢ ᱧᱚᱜ ᱵᱤᱱ ᱚᱸᱰᱮ᱾ ᱪᱷᱟᱲᱟᱣ ᱠᱟᱜ ᱵᱤᱱ᱾ ᱦᱟᱱᱛᱮ, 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 ᱦᱟᱱᱛᱮ᱾ ᱵᱟᱥ, ᱦᱩᱭᱱᱟ, ᱦᱩᱭᱱᱟ, ᱤᱱᱟᱹᱜ ᱠᱷᱟᱱ ᱜᱮ ᱢᱟ᱾ ᱱᱚᱜᱼᱚ ᱱᱚᱣᱟ ᱜᱟᱱ ᱠᱟᱹᱴᱤᱡ ᱫᱩᱞ ᱟᱹᱨᱩᱵ ᱧᱚᱜ ᱠᱟᱜ ᱢᱮ ᱦᱟᱸᱜ, ᱫᱷᱤᱨᱤ᱾ ᱫᱷᱤᱨᱤ, ᱫᱷᱤᱨᱤ᱾ ᱠᱟᱹᱴᱤᱡ, ᱠᱟᱹᱴᱤᱡ ᱫᱩᱞᱟᱜ ᱢᱮ᱾ ᱠᱷᱟᱹᱞᱤ ᱱᱟᱥᱮᱱᱟᱜ ᱠᱷᱟᱹᱞᱤ ᱤᱭᱟᱹ ᱧᱚᱜ᱾ ᱜᱚᱴᱟ ᱛᱮᱜᱮ ᱫᱩᱞᱟᱜ ᱢᱮ ᱥᱮ᱾ ᱵᱟᱥ᱾ ᱱᱟᱭ, ᱱᱟᱭ, ᱢᱟᱲᱟᱝ᱾ ᱱᱟᱣᱟ, ᱱᱟᱣᱟ, ᱱᱟᱣᱟ᱾ ᱵᱟᱢ ᱫᱤᱥᱟᱹᱭᱮᱫ ᱡᱟᱞᱟ ᱛᱮᱜᱮ ᱱᱟᱦᱟᱜ ᱱᱚᱣᱟ ᱫᱚ ᱵᱟᱭ ᱴᱷᱤᱠᱚᱜ ᱠᱟᱱᱟ᱾ ᱢᱟ, ᱱᱤᱛᱚᱜ ᱫᱚ ᱢᱮᱛᱷᱤ ᱦᱤᱡᱩᱜ ᱟᱠᱚ᱾ ᱢᱮᱛᱷᱤ, ᱛᱷᱚᱲᱟ ᱢᱮᱱᱟᱜ ᱢᱮᱛᱷᱤ᱾ ᱡᱟᱦᱟᱸ ᱜᱮ᱾ ᱫᱚᱠᱟᱱ ᱠᱟᱱᱟ, ᱦᱟᱱᱛᱮ ᱵᱟᱭ ᱜᱟᱱ ᱠᱟᱱᱟ᱾ ᱦᱟᱱᱛᱮ ᱠᱚᱨᱮ᱾ ᱥᱤᱢᱟᱹ ᱥᱟᱲᱮ᱾ ᱦᱳᱭ, ᱥᱤᱢᱟᱹ ᱥᱟᱲᱮ ᱠᱚᱫᱚ ᱱᱟᱜ ᱠᱚ ᱤᱭᱟᱹ ᱠᱚ ᱟᱯᱮᱭᱟᱜ ᱛᱷᱟᱱ ᱨᱮ᱾ ᱦᱩᱲᱩ ᱦᱟᱹᱨᱩᱵ ᱠᱟᱜ ᱨᱮᱢ᱾ ᱦᱟᱱᱟ ᱠᱚᱨᱮ ᱯᱷᱩᱲᱩᱜ ᱵᱟᱵᱚ ᱦᱟᱹᱨᱩᱵ ᱠᱟᱜᱼᱟ? ᱵᱟᱝ᱾ ᱚᱱᱟ ᱯᱷᱩᱲᱩᱜ ᱫᱚ ᱟᱞᱚᱯᱮ ᱦᱟᱹᱨᱩᱵᱟ᱾ ᱚᱱᱟ ᱫᱚ ᱟᱞᱚᱯᱮ ᱦᱟᱹᱨᱩᱵᱟ᱾ ᱚᱱᱟ ᱫᱚ ᱟᱞᱚᱯᱮ ᱦᱟᱹᱨᱩᱵᱟ, ᱚᱱᱟ ᱥᱟᱦᱟ ᱜᱤᱰᱤ ᱠᱟᱜ ᱯᱮ᱾ ᱥᱟᱦᱟ ᱜᱤᱰᱤ ᱠᱟᱜ ᱢᱟ ᱛᱚᱵᱮ᱾ ᱮᱴᱟᱜ ᱦᱚᱲ ᱟᱛᱟᱝ ᱠᱟᱜ ᱯᱮ ᱥᱮ᱾ ᱱᱟᱭᱠᱮ ᱫᱩᱲᱩᱵ ᱢᱮ ᱵᱟᱹᱵᱩ, ᱟᱢ ᱫᱚ᱾ ᱟᱫᱚ ᱠᱷᱟᱱ ᱫᱚᱞᱮ ᱟᱛᱚᱢ ᱩᱛᱟᱹᱨ ᱠᱟᱜᱼᱟ᱾ ᱟᱛᱚᱢ ᱩᱛᱟᱹᱨ ᱠᱟᱜ ᱢᱮ, ᱪᱮᱫ ᱞᱮᱠᱟ? ᱟᱛᱚᱢ ᱩᱛᱟᱹᱨ ᱠᱟᱜ ᱢᱮ ᱠᱟᱹᱴᱤᱡ, ᱨᱮᱴᱚ ᱟᱛᱚᱢ ᱩᱛᱟᱹᱨ ᱠᱟᱜ ᱢᱮ᱾ ᱦᱟᱱᱛᱮ ᱧᱚᱜ ᱢᱮ, ᱠᱟᱹᱴᱤᱡ ᱯᱷᱟᱨᱪᱟ ᱧᱚᱜ ᱢᱮ᱾ ᱴᱷᱤᱠᱟᱹᱭᱟ᱾ ᱚᱱᱟ, ᱚᱸᱰᱮ ᱜᱚᱴᱟ ᱢᱮᱱᱟᱜᱼᱟ᱾ ᱚᱸᱰᱮ᱾ ᱱᱚᱝᱠᱟᱛᱮ, ᱱᱚᱝᱠᱟᱛᱮ ᱱᱚᱣᱟ ᱢᱟᱨᱟᱝ ᱥᱟᱹᱨᱤ᱾ ᱦᱟᱸᱰᱮ ᱦᱚᱸ ᱪᱟᱞᱟᱜ ᱢᱮ᱾ ᱱᱚᱣᱟ ᱠᱚᱫᱚ ᱟᱛᱚᱢ ᱟᱠᱟᱱ ᱜᱮᱭᱟ᱾ ᱦᱮᱸ, ᱢᱟ ᱦᱤᱡᱩᱜ ᱯᱮ᱾ ᱥᱟᱵ ᱠᱟᱜ ᱥᱟᱭᱤᱰ ᱠᱟᱜ ᱢᱮ᱾ ᱢᱳᱵᱟᱭᱤᱞ ᱠᱚᱢ ᱥᱟᱵ ᱠᱟᱜ ᱠᱷᱟᱱ ᱛᱚ ᱚᱱᱠᱟ᱾ ᱢᱳᱵᱟᱭᱤᱞ ᱠᱚᱫᱚ ᱟᱛᱚᱢ ᱠᱟᱜ ᱢᱮ᱾ ᱵᱟᱲᱟᱭᱟ, ᱟᱡ ᱵᱟᱲᱟᱭᱟ, ᱟᱡ ᱵᱟᱲᱟᱭᱟ᱾ ᱫᱟᱜ, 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 ᱤᱫᱤᱭᱟ ᱱᱟᱦᱟᱜ, ᱤᱫᱤᱭᱟ ᱱᱟᱦᱟᱜ, ᱚᱱᱟᱜᱮ᱾ ᱥᱩᱱᱩᱢ ᱫᱩᱞᱟᱜ, ᱥᱩᱱᱩᱢ ᱫᱩᱞᱟᱜ᱾ ᱢᱤᱛᱷᱤ ᱠᱚ, ᱥᱤᱸᱫᱩᱨ ᱠᱚ᱾ ᱜᱟᱹᱭ ᱠᱚ ᱤᱭᱟᱹᱭᱟᱠᱚ, ᱵᱟᱦᱟᱭᱟᱠᱚ᱾ ᱥᱩᱱᱩᱢ ᱠᱟᱹᱴᱤᱡ ᱮᱢᱟ᱾ ᱚᱸᱰᱮ ᱠᱚ ᱤᱭᱟᱹᱭᱟ, ᱚᱡᱚᱜ ᱟᱭᱟ ᱠᱚ᱾ ᱚᱱᱟ ᱤᱭᱟᱹ ᱨᱮ ᱥᱤᱸᱫᱩᱨ ᱨᱮ ᱥᱩᱱᱩᱢ ᱠᱟᱱᱟ ᱛᱚ᱾ ᱢᱤᱛᱷᱤ ᱨᱮ, ᱢᱤᱛᱷᱤ ᱨᱮ ᱥᱤᱸᱫᱩᱨ᱾ ᱢᱤᱛᱷᱤ ᱨᱮ ᱥᱤᱸᱫᱩᱨ᱾ ᱥᱤᱸᱫᱩᱨ ᱨᱮ ᱦᱚᱸ ᱵᱟᱱᱟᱨ ᱨᱮ ᱥᱩᱱᱩᱢᱟᱜ ᱢᱮ ᱛᱚ᱾ ᱥᱤᱸᱫᱩᱨᱟᱜ ᱯᱮ, ᱤᱭᱟᱹ, ᱥᱩᱱᱩᱢᱟᱜ ᱯᱮ ᱟᱨ ᱦᱟᱱᱟ ᱨᱮ ᱥᱩᱱᱩᱢ᱾ ᱚᱡᱚᱜ ᱭᱟ᱾ ᱥᱤᱸᱫᱩᱨ ᱤᱫᱤᱭᱟᱠᱚ᱾ ᱢᱮᱱᱟᱜ, ᱢᱮᱱᱟᱜ, ᱢᱮᱱᱟᱜ᱾ ᱠᱷᱟᱱ ᱵᱟᱵᱚ ᱵᱮᱱᱟᱣ ᱠᱟᱫᱟ᱾ ᱵᱮᱱᱟᱣ ᱠᱟᱱᱟ᱾ ᱢᱮᱱᱟᱜ᱾ ᱦᱟᱸᱰᱮ, ᱦᱟᱸᱰᱮ, ᱦᱟᱸᱰᱮ᱾ ᱯᱮᱭᱟ ᱢᱮᱱᱟᱜ ᱛᱚ? ᱟᱨ ᱯᱮᱭᱟ ᱵᱮᱱᱟᱣ ᱦᱩᱭᱩᱜᱼᱟ᱾ ᱯᱮᱭᱟ ᱨᱮ ᱢᱤᱛᱷᱤ᱾ ᱦᱮᱞᱳ᱾ ᱟᱢ ᱦᱚᱸ ᱛᱟᱦᱮᱱ ᱢᱮ, ᱟᱢ ᱦᱚᱸ᱾ ᱚᱱᱟ ᱵᱟᱦᱟ ᱥᱩᱱᱩᱢ ᱮᱢᱟᱭ ᱢᱮ᱾ ᱵᱟᱦᱟ ᱥᱩᱱᱩᱢ ᱮᱢᱟᱭ ᱢᱮ, ᱱᱟᱣᱟᱱᱤ᱾ ᱚᱱᱟ ᱮᱢᱟᱭ ᱯᱮ᱾ ᱦᱟᱯᱮ ᱵᱟᱹᱵᱩ, ᱦᱟᱯᱮ᱾ ᱟᱨ ᱱᱚᱰᱮ ᱫᱩᱲᱩᱵ ᱢᱮ᱾ ᱟᱨ ᱱᱤᱛᱚᱜ ᱯᱷᱩᱲᱩᱜ ᱥᱟᱵ ᱟᱛᱮ ᱱᱟᱪᱮ᱾ ᱱᱚᱣᱟ ᱱᱟᱪᱮ ᱟᱨ ᱱᱤᱛᱚᱜ ᱯᱷᱩᱲᱩᱜ ᱥᱟᱵ ᱟᱛᱮ᱾ ᱦᱮᱸ᱾ ᱮᱠᱷᱮᱱ ᱯᱷᱩᱲᱩᱜ ᱫᱚ ᱵᱟᱝ ᱜᱮ᱾ ᱥᱩᱱᱩᱢ ᱥᱤᱸᱫᱩᱨ ᱜᱮ᱾ ᱥᱩᱱᱩᱢ ᱥᱤᱸᱫᱩᱨ ᱪᱮᱛᱟᱱ᱾ ᱦᱳᱭ, ᱦᱳᱭ, ᱥᱤᱸᱫᱩᱨ ᱠᱚᱨᱮ ᱜᱮ ᱥᱩᱱᱩᱢ ᱥᱤᱸᱫᱩᱨ᱾ ᱦᱚᱸ, ᱚᱱᱟ᱾ ᱡᱚᱛᱚ ᱟᱬᱜᱚᱭᱟ᱾ ᱚᱱᱟ ᱫᱚ ᱚᱱᱠᱟ᱾ ᱪᱮᱫ ᱦᱚᱪᱚ ᱥᱮ? ᱦᱟᱸᱰᱮ ᱟᱠᱚ ᱴᱷᱮᱱ ᱤᱫᱤ ᱦᱚᱴᱚ ᱟᱠᱚ᱾ ᱟᱠᱚ ᱴᱷᱮᱱ ᱤᱫᱤ᱾ ᱵᱟᱝᱟ, ᱵᱟᱝᱟ, ᱟᱹᱵᱤᱱ ᱤᱫᱤ ᱦᱚᱴᱚ ᱠᱟᱜ ᱵᱤᱱ ᱦᱟᱸᱜ, ᱟᱠᱚ ᱱᱟᱜ ᱠᱚ ᱮᱢᱟ᱾ ᱱᱟᱣᱟᱱᱤᱡ ᱪᱟᱞᱟᱜ ᱢᱮ᱾ ᱟᱹᱵᱤᱱ, ᱵᱟᱝᱟ, ᱦᱟᱸᱰᱮ ᱟᱹᱵᱤᱱ ᱪᱟᱞᱟᱜ ᱵᱤᱱ ᱦᱟᱸᱜ, ᱫᱩ ᱱᱟᱜ ᱦᱟᱸᱰᱮ ᱟᱠᱚ ᱱᱟᱜ ᱠᱚ ᱮᱢᱟ ᱦᱟᱸᱜ, ᱟᱹᱵᱤᱱ ᱜᱮ ᱮᱢᱟ ᱟᱠᱚ ᱵᱤᱱ ᱦᱟᱸᱜ᱾ ᱦᱳᱭ᱾ ᱵᱟᱱᱟ ᱦᱚᱲ ᱪᱟᱞᱟᱜ ᱵᱤᱱ, ᱵᱟᱱᱟ ᱦᱚᱲ ᱪᱟᱞᱟᱜ ᱵᱤᱱ᱾ ᱛᱟᱦᱮᱱᱚᱜ, ᱛᱟᱦᱮᱱᱚᱜ ᱵᱟᱭ ᱪᱟᱞᱟᱜ ᱠᱟᱱᱟ, ᱛᱟᱦᱮᱱᱚᱜ᱾ ᱢᱟ᱾ ᱥᱟᱵ ᱵᱤᱱ ᱟᱨ ᱡᱚᱦᱟᱨ ᱵᱤᱱ᱾ ᱡᱚᱦᱟᱨ᱾ ᱢᱟᱨᱮᱱᱤᱡ ᱮᱢᱟᱦᱟᱭ ᱨᱮᱢ, ᱢᱟᱨᱮᱱᱤᱡ ᱮᱢᱟᱭ ᱨᱮᱢ, ᱢᱟᱨᱮᱱᱤᱡ ᱮᱢᱟᱦᱟᱭ ᱢᱮ ᱟᱨ ᱱᱟᱣᱟᱱᱤᱡ ᱮᱢᱟᱦᱟᱭᱟ, ᱟᱡ ᱮ ᱪᱟᱞ ᱨᱩᱣᱟᱹᱲᱟ᱾ ᱱᱟᱣᱟᱱᱤᱡ ᱮ ᱪᱟᱞ ᱨᱩᱣᱟᱹᱲ ᱦᱚᱪᱚ᱾ ᱦᱮᱸ, ᱦᱮᱸ, ᱴᱷᱤᱠ ᱜᱮᱭᱟ, ᱢᱟ᱾ ᱪᱟᱸᱫᱚ ᱨᱟᱠᱟᱵ ᱪᱟᱸᱫᱚ ᱦᱟᱹᱥᱩᱨ ᱛᱮ ᱥᱟᱢᱟᱝ ᱵᱤᱱ᱾ ᱱᱟᱛᱮ, ᱴᱷᱤᱠ ᱜᱮᱭᱟ᱾ ᱱᱚᱝᱠᱟ, ᱱᱚᱝᱠᱟ, ᱱᱚᱝᱠᱟ ᱵᱤᱱ᱾ ᱱᱚᱝᱠᱟ, ᱱᱚᱝᱠᱟ ᱛᱤᱸᱜᱩ ᱵᱤᱱ ᱛᱚ᱾ ᱱᱚᱛᱮ ᱱᱚᱰᱮ ᱥᱟᱢᱟᱝ ᱵᱤᱱ᱾ ᱟᱹᱵᱤᱱ ᱫᱚ ᱦᱟᱱᱛᱮ ᱟᱹᱵᱤᱱ ᱦᱟᱱᱛᱮ᱾ ᱟᱢ ᱯᱩᱯᱩᱱ ᱦᱟᱱᱟ ᱟᱲᱮ ᱢᱮ᱾ ᱟᱢ ᱯᱩᱯᱩᱱ ᱦᱟᱱᱟ ᱟᱲᱮ ᱢᱮ᱾ ᱦᱳᱭ, ᱚᱱᱠᱟ, ᱦᱮᱸ᱾ ᱵᱟᱥ᱾ ᱦᱮᱸ, ᱢᱟ᱾ ᱢᱟ, ᱛᱮᱦᱮᱧ ᱠᱷᱚᱱᱟᱜ ᱟᱢᱤᱧ ᱪᱟᱞᱟᱜ ᱢᱮ, ᱤᱧᱤᱡ ᱟᱺᱜᱤᱵᱷᱟᱹᱨᱤ ᱡᱚᱛᱚ ᱟᱢᱮᱢ ᱦᱟᱛᱟᱣ ᱠᱮᱫ ᱠᱚᱣᱟ ᱢᱮᱱᱛᱮ ᱢᱮᱛᱟᱭ ᱢᱮ᱾ ᱡᱚᱦᱟᱨ ᱧᱚᱜ ᱵᱤᱱ᱾ ᱡᱚᱦᱟᱨ ᱵᱤᱱ᱾ ᱡᱚᱦᱟᱨ᱾ ᱥᱩᱯᱟᱹᱲᱤ ᱪᱟᱞᱚ ᱵᱤᱱ ᱫᱚᱦᱚᱭᱟ᱾ ᱫᱩᱲᱩᱵ ᱢᱮ᱾ ᱟᱨ ᱢᱤᱫᱴᱮᱡ ᱠᱟᱛᱷᱟᱧ ᱞᱟᱹᱭᱟᱢ ᱠᱟᱱᱟ᱾ ᱢᱟᱹᱡᱷᱤ ᱦᱟᱲᱟᱢ ᱴᱷᱮᱱ ᱠᱚ ᱪᱟᱞᱟᱣ ᱞᱮᱱᱟ, ᱢᱟᱹᱡᱷᱤ ᱦᱟᱲᱟᱢ ᱡᱟᱦᱟᱸ ᱞᱮᱠᱟᱢ ᱮᱢᱟᱫ ᱫᱮᱭᱟ, ᱚᱱᱠᱟ᱾ ᱱᱚᱰᱮ ᱦᱚᱸ ᱚᱱᱠᱟ ᱜᱮ᱾ ᱯᱩᱨᱟᱹ ᱢᱤᱫ ᱨᱟᱣᱩᱱᱰ ᱜᱩᱨᱤᱡ ᱦᱚᱪᱚ᱾ ᱦᱳᱭ, ᱦᱳᱭ, ᱦᱳᱭ᱾ ᱦᱳᱭ᱾ ᱵᱟᱦᱟ ᱢᱟᱞᱟ ᱟᱨᱟᱣ ᱟᱠᱚ ᱢᱮ᱾ ᱦᱟᱸᱰᱮ ᱢᱟᱹᱡᱷᱤ ᱦᱟᱲᱟᱢ ᱡᱟᱦᱟᱸ ᱞᱮᱠᱟᱢ ᱟᱨᱟᱣ ᱟᱫᱮᱭᱟ, ᱱᱚᱰᱮ ᱦᱚᱸ ᱚᱱᱠᱟ ᱜᱮ ᱵᱟᱦᱟ ᱢᱟᱞᱟᱢ ᱟᱨᱟᱣ ᱟᱠᱚᱣᱟ ᱦᱚᱴᱚᱜ᱾ ᱦᱳᱭ᱾ ᱥᱚᱡᱷᱮ ᱱᱟᱦᱟᱜ᱾ ᱟᱫᱚ ᱱᱟᱣᱟᱱᱤᱡ ᱱᱟᱦᱟᱜ ᱱᱤᱛᱚᱜ ᱱᱟᱦᱟᱜ ᱤᱭᱟᱹ ᱠᱮᱜᱼᱟ, ᱚᱱᱟ ᱱᱟᱦᱟᱜ ᱥᱚᱡᱷᱮᱭᱟ᱾ ᱦᱳᱭ᱾ ᱦᱳᱭ᱾ ᱟᱯᱮ ᱜᱮ ᱱᱟᱦᱟᱜ ᱯᱮ ᱮᱢᱟᱭᱟ ᱵᱩᱫᱷᱤ ᱢᱟ᱾ ᱦᱳᱭ᱾ ᱦᱚᱸ, ᱟᱹᱨᱩᱵ ᱥᱟᱨᱮᱡ ᱫᱟᱜ ᱦᱚᱸ ᱵᱟᱭ ᱟᱹᱨᱩᱵ ᱫᱟᱲᱮᱭᱟᱜᱼᱟ᱾ ᱦᱚᱲ ᱩᱞ ᱛᱩᱨᱩᱡᱟᱜ ᱚᱱᱟ ᱦᱚᱸ ᱵᱟᱭ ᱧᱩ ᱫᱟᱲᱮᱭᱟᱜᱼᱟ᱾ ᱱᱩᱠᱩ ᱦᱟᱱᱛᱮ ᱱᱟᱛᱮ ᱥᱟᱢᱟᱝ ᱦᱚᱲ ᱥᱮ, ᱱᱩᱠᱩ ᱫᱚ ᱥᱤᱫᱷᱟᱹ ᱪᱟᱱᱛᱮ᱾ ᱦᱚᱸ, ᱟᱫᱚ ᱱᱟᱛᱮ ᱛᱮ ᱪᱟᱸᱫᱚ ᱨᱟᱠᱟᱵ ᱥᱮ᱾ ᱦᱳᱭ, ᱦᱳᱭ᱾ ᱤᱱᱟᱹ ᱠᱷᱟᱱ ᱫᱚ ᱱᱩᱭ ᱫᱚ ᱱᱚᱛᱮ ᱤᱭᱟᱹᱜ ᱠᱟᱱᱟ, ᱤᱱᱟᱹ ᱠᱷᱟᱱ ᱫᱩᱲᱩᱵ ᱵᱟᱭ ᱜᱟᱱᱚᱜ ᱠᱟᱱᱟ᱾ ᱦᱳᱭ, ᱩᱞᱴᱟᱹ ᱱᱟᱛᱮ ᱫᱩᱲᱩᱵ ᱦᱩᱭᱩᱜ ᱩᱞᱴᱟᱹᱜ ᱠᱟᱱᱟ᱾ ᱵᱟᱝ, ᱵᱟᱝ᱾ ᱦᱳᱭ᱾ ᱦᱳᱭ, ᱡᱟᱦᱟᱸ ᱛᱤᱱᱟᱹᱜ ᱱᱤᱭᱟᱹ ᱫᱷᱟᱣ ᱱᱟᱜ ᱯᱮ ᱩᱢ ᱨᱩᱣᱟᱹᱲ ᱠᱚᱣᱟ, ᱩᱱ ᱡᱚᱦᱚᱜ ᱥᱚᱡᱷᱮ ᱨᱩᱣᱟᱹᱲ ᱠᱚ ᱠᱷᱟᱱ ᱜᱮ ᱦᱩᱭᱩᱜᱼᱟ ᱱᱟᱜ᱾ ᱦᱳᱭ, ᱦᱳᱭ᱾ ᱟᱨ ᱱᱚᱣᱟ ᱫᱟᱨᱮ ᱨᱮᱫᱚ ᱱᱟᱜ ᱴᱤᱰᱟᱹᱜ ᱦᱚᱪᱚᱭᱮᱯᱮ᱾ ᱦᱳᱭ, ᱦᱳᱭ᱾ ᱫᱟᱨᱮ ᱨᱮᱦᱚᱸ ᱴᱤᱰᱟᱹᱜ᱾ ᱫᱟᱨᱮ ᱨᱮᱦᱚᱸ ᱟᱨ ᱵᱚᱸᱜᱟ ᱴᱷᱮᱱ᱾ ᱵᱚᱸᱜᱟ ᱴᱷᱮᱱ᱾ ᱦᱳᱭ, ᱦᱳᱭ᱾ ᱦᱳᱭ, ᱡᱟᱦᱟᱸ ᱞᱮᱠᱟ ᱦᱟᱲᱟᱢ ᱠᱚᱠᱚ ᱠᱟᱹᱢᱤ ᱟᱠᱟᱫ᱾ ᱟᱞᱮ ᱵᱟᱞᱮ ᱨᱟᱠᱟᱵ ᱟᱠᱟᱫᱟ, ᱥᱮᱫᱟᱭ ᱦᱟᱲᱟᱢ ᱠᱚᱠᱚ ᱨᱟᱠᱟᱵ ᱟᱠᱟᱫᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱢᱟ ᱵᱚᱸᱜᱟ ᱵᱩᱨᱩ ᱠᱚᱫᱚ ᱤᱭᱟᱹ ᱠᱟᱠᱚᱣᱟ᱾ ᱦᱚᱸ, ᱚᱸᱰᱮ ᱤᱭᱟᱹ ᱠᱮᱫ ᱯᱚᱨᱮ ᱚᱸᱰᱮ ᱱᱟᱜ ᱴᱷᱤᱠ ᱜᱮᱭᱟ᱾ ᱱᱚᱰᱮ ᱛᱟᱦᱮᱸ ᱠᱟᱱ ᱜᱮᱭᱟ, ᱚᱱᱟ ᱢᱤᱫᱴᱤᱡ ᱟᱹᱰᱤ ᱜᱟᱱ ᱛᱟᱦᱮᱸ ᱠᱟᱱᱟ᱾ ᱦᱳᱭ᱾ ᱟᱪᱪᱷᱟ᱾ ᱦᱳᱭ᱾ ᱟᱪᱪᱷᱟ, ᱴᱷᱤᱠ ᱜᱮᱭᱟ, ᱢᱟ᱾ ᱟᱥᱟᱱ ᱢᱟᱱᱟᱣ᱾ ᱟᱥᱟᱱ ᱢᱟᱱᱟᱣ ᱠᱚᱣᱟ ᱵᱚᱱ᱾ ᱵᱚᱸᱜᱟ ᱵᱩᱨᱩ ᱠᱚ᱾ ᱦᱮᱸ? ᱟᱡ ᱛᱮ ᱥᱟᱰᱮ ᱠᱟᱱᱟ᱾ ᱟᱡ ᱛᱮᱜᱮ ᱤᱭᱟᱹ ᱠᱚ ᱟᱹᱪᱩᱨᱮᱫ ᱠᱚᱣᱟ᱾ ᱪᱮᱫ ᱞᱮᱠᱟ ᱪᱚ᱾ ᱦᱳᱭ, ᱠᱚᱱᱴᱨᱟᱠᱴ ᱴᱤᱢ ᱢᱮᱱᱟᱜᱼᱟ᱾ ᱦᱳᱭ, ᱟᱠᱚ ᱩᱱᱤᱜᱮ ᱟᱵᱚᱣᱟᱜ᱾ ᱦᱳᱭ, ᱴᱷᱤᱠ ᱜᱮᱭᱟ, ᱢᱟ ᱩᱱᱤ ᱵᱟᱝ ᱜᱟᱱᱚᱜ, ᱚᱱᱟ ᱨᱮᱜᱮ ᱜᱟᱱᱚᱜ᱾ ᱱᱟᱭᱠᱮ ᱨᱮᱫᱚ ᱡᱟᱦᱟᱸ ᱞᱮᱠᱟ ᱠᱚ ᱵᱷᱟᱹᱜᱤ᱾ ᱜᱟᱱᱚᱜ ᱜᱮᱭᱟ᱾ ᱫᱤᱱ ᱜᱮ ᱜᱟᱱᱚᱜᱼᱟ ᱮᱠᱫᱚᱢ᱾ ᱚᱱᱟ ᱫᱚ ᱚᱠᱚᱭ ᱥᱟᱯᱷᱟᱭᱟ? ᱱᱟᱭᱠᱮ ᱥᱟᱯᱷᱟ ᱢᱮ ᱟᱨ ᱚᱠᱚᱭ ᱮᱴᱟᱜ ᱦᱚᱲ᱾ ᱟᱭᱳ ᱦᱚᱲ ᱠᱚ ᱢᱤᱫ ᱥᱮᱫ ᱵᱟᱲᱟ ᱠᱚᱣᱟ᱾ ᱦᱳᱭ, ᱛᱟᱭᱚᱢ ᱢᱟᱲᱟᱝ ᱵᱚ ᱫᱩᱲᱩᱵᱼᱟ᱾